ᱱᱚᱜᱼᱚᱭ ᱟᱡ ᱢᱟᱛᱚ ᱡᱟᱦᱟᱸ ᱧᱮᱞ ᱦᱩᱭ ᱠᱟᱱᱟ ᱪᱷᱚᱵᱤ ᱠᱚᱨᱮ, ᱫᱟᱲᱮ ᱧᱚᱜ ᱜᱮ ᱛᱟᱦᱮᱸ ᱠᱟᱱᱟ᱾ ᱪᱮᱫ ᱚᱱᱠᱟᱱ ᱤᱭᱟᱹ ᱦᱚᱲᱢᱚ ᱫᱚ ᱵᱟᱹᱲᱤᱡ ᱮᱱ ᱛᱟᱭᱟ? ᱦᱳᱭ, ᱵᱟᱹᱲᱤᱡ ᱫᱚ ᱢᱤᱫ ᱫᱤᱱ ᱥᱮᱛᱟᱜ ᱨᱮ ᱠᱟᱹᱡ ᱫᱟᱬᱟᱱ, ᱫᱤᱱ ᱜᱮ ᱥᱮᱛᱟᱜ ᱨᱮ ᱫᱟᱬᱟᱱ ᱫᱚ ᱪᱟᱞᱟᱜᱼᱟ ᱛᱚ᱾ ᱟᱫᱚ ᱵᱟᱝ ᱫᱚ ᱵᱚᱦᱚᱜ ᱠᱟᱹᱡ ᱜᱳᱞᱢᱟᱞ ᱮᱱ ᱛᱟᱭ, ᱟᱨ ᱵᱟᱝ ᱫᱚ ᱪᱮᱫ ᱪᱤᱠᱟᱹᱛᱮ, ᱟᱡ ᱫᱚᱭ ᱞᱟᱹᱭᱫᱟ ᱡᱮ ᱠᱟᱹᱡ ᱱᱟᱥᱮᱱᱟᱜ ᱤᱧ ᱛᱚᱦᱚᱫ ᱮᱱ ᱛᱤᱧ ᱵᱷᱤᱸᱫᱟᱹᱲ ᱮᱱᱟ᱾ ᱟᱪᱪᱷᱟ, ᱵᱷᱤᱸᱫᱟᱹᱲ ᱚᱠᱟᱨᱮ ᱵᱷᱤᱸᱫᱟᱹᱲ ᱮᱱᱟ? ᱚᱱᱟ ᱦᱚᱨ ᱨᱮ᱾ ᱟᱪᱪᱷᱟ᱾ ᱵᱷᱤᱸᱫᱟᱹᱲ ᱮᱱ ᱠᱷᱟᱱᱮ ᱩᱱᱤ ᱟᱫᱚ ᱠᱟᱹᱡ ᱮ ᱯᱩᱴᱩᱨ ᱵᱟᱲᱟᱭᱮᱱᱟ᱾ ᱟᱫᱚ ᱥᱮᱱ ᱠᱟᱛᱮ ᱤᱧ, ᱛᱤᱱ ᱫᱤᱱ ᱢᱟᱲᱟᱝ? ᱚᱱᱟ ᱫᱚ 20 ᱫᱤᱱ ᱜᱟᱱ ᱢᱟᱲᱟᱝ᱾ ᱟᱪᱪᱷᱟ᱾ ᱵᱮᱥᱤ ᱫᱚ᱾ ᱤᱱᱟᱹ ᱯᱚᱨᱮ ᱫᱚ? ᱟᱫᱚ ᱦᱮᱡ ᱮᱱᱟᱭ, ᱡᱚᱠᱷᱚᱱ ᱦᱮᱡ ᱠᱟᱛᱮᱧ ᱟᱸᱡᱚᱢ ᱠᱮᱫᱟ ᱡᱮ ᱱᱚᱝᱠᱟ ᱵᱷᱤᱸᱫᱟᱹᱲ ᱞᱮᱱᱟ, ᱞᱟᱹᱭᱫᱟ ᱠᱟᱹᱡ ᱤᱧ ᱵᱷᱤᱸᱫᱟᱹᱲ ᱮᱱᱟ ᱵᱟᱹᱵᱩ᱾ ᱟᱫᱚ ᱚᱱᱠᱟ ᱠᱟᱛᱮᱧ ᱠᱩᱞᱤᱭᱮ ᱠᱟᱱ ᱠᱷᱟᱱ ᱟᱫᱚ ᱢᱮᱛᱟᱭ ᱠᱟᱹᱱᱟᱹᱧ, "ᱦᱚᱯᱚᱱ ᱵᱟ, ᱛᱤᱱᱟᱹᱜ ᱮᱢ ᱵᱟᱡᱟᱣ ᱮᱱᱟ?" ᱟᱫᱚ ᱞᱟᱹᱭᱫᱟ, "ᱮ ᱵᱟᱹᱵᱩ, ᱵᱷᱤᱸᱫᱟᱹᱲ ᱞᱮᱱᱠᱷᱟᱱ ᱠᱟᱹᱡ ᱫᱚᱠᱚ ᱯᱩᱴᱩᱨᱚᱜ ᱜᱮᱭᱟ ᱥᱮ, ᱱᱚᱣᱟ ᱫᱚ ᱪᱮᱫ ᱦᱚᱸ ᱵᱟᱝ ᱠᱟᱱᱟ, ᱱᱚᱣᱟ ᱫᱚ ᱯᱩᱴᱩᱨᱚᱜ ᱜᱮᱭᱟᱢ ᱠᱟᱹᱡ ᱫᱚᱢ ᱵᱷᱤᱸᱫᱟᱹᱲ ᱞᱮᱱᱠᱷᱟᱱ᱾" ᱤᱱᱠᱟᱹ ᱞᱟᱹᱭ ᱵᱟᱲᱟ ᱠᱟᱛᱮ ᱟᱫᱚ ᱧᱮᱞ ᱫᱟᱞᱮ ᱩᱱᱤ ᱠᱤᱪᱷᱩ ᱠᱤᱪᱷᱩ ᱢᱟᱱᱮ ᱵᱷᱩᱞ ᱵᱷᱩᱞ ᱧᱚᱜ ᱮ ᱵᱚᱠᱟᱜ ᱠᱟᱱᱟ ᱟᱨᱠᱤ, ᱡᱮ ᱞᱟᱹᱭᱟᱭ, ᱞᱟᱹᱭᱟ ᱟᱫᱚᱜ ᱠᱟᱱᱟᱭ, ᱟᱨ ᱞᱟᱹᱭᱟ ᱵᱟᱹᱧ ᱩᱭᱦᱟᱹᱨ ᱮᱫᱟ, ᱪᱮᱫ ᱞᱟᱝ ᱛᱷᱩᱛᱤ ᱠᱮᱫᱟ ᱢᱟᱥᱮ, ᱚᱠᱟ ᱴᱷᱮᱱ ᱞᱟᱝ ᱛᱷᱩᱛᱤ ᱠᱟᱱ ᱛᱟᱦᱮᱸᱫ, ᱱᱚᱝᱠᱟ ᱤᱧ ᱡᱚᱠᱷᱚᱱ ᱛᱷᱩᱛᱤᱭᱟᱞᱤᱧ ᱩᱱ ᱥᱚᱢᱚᱭ ᱚᱱᱟ ᱠᱟᱛᱷᱟᱭ ᱞᱟᱹᱭᱟ᱾ ᱟᱫᱚ ᱩᱱ ᱠᱷᱚᱱ ᱜᱮ ᱟᱫᱚ ᱵᱚᱦᱚᱜ ᱫᱚ ᱠᱤᱪᱷᱩ ᱫᱚ ᱵᱟᱭ ᱠᱟᱹᱢᱤᱭᱮᱫ ᱛᱟᱭ ᱛᱟᱦᱮᱸᱫ᱾ ᱟᱫᱚ ᱟᱹᱭᱩᱵ ᱵᱮᱲᱟ ᱟᱨᱚᱧ ᱪᱟᱞᱟᱣ ᱠᱟᱱᱟ ᱮᱱ ᱦᱤᱞᱳᱜ ᱜᱮ, ᱠᱩᱞᱤᱭᱮ ᱠᱟᱹᱱᱟᱹᱧ, "ᱦᱮᱸ ᱦᱚᱯᱚᱱ ᱵᱟ, ᱪᱮᱫ ᱞᱮᱠᱟᱢ ᱵᱩᱡᱷᱟᱹᱣ ᱮᱫᱟ?" ᱟᱫᱚᱭ ᱞᱟᱹᱭᱫᱟ, "ᱵᱷᱟᱜᱮ ᱫᱚ ᱵᱷᱟᱜᱮ ᱜᱤᱧ ᱵᱩᱡᱷᱟᱹᱣ ᱮᱫᱟ, ᱛᱚᱵᱮ ᱥᱟᱦᱮᱫ ᱨᱮᱱᱟᱜ ᱠᱟᱹᱡ ᱜᱳᱞᱢᱟᱞ ᱢᱮᱱᱟᱜ ᱛᱤᱧᱟᱹ, ᱠᱟᱹᱡ ᱧᱤᱫᱟᱹ ᱵᱮᱲᱟ ᱥᱟᱦᱮᱫ ᱠᱟᱹᱡ ᱜᱳᱞᱢᱟᱞᱚᱜ ᱠᱟᱱ ᱛᱤᱧᱟᱹ᱾" ᱚᱱᱟ ᱫᱚ ᱜᱷᱚᱴᱚᱱᱟ ᱢᱟᱲᱟᱝ ᱦᱤᱞᱳᱜ ᱥᱮ ᱛᱤᱥ? ᱵᱟᱝ, ᱜᱷᱚᱴᱚᱱᱟ ᱯᱚᱨ᱾ ᱟᱪᱪᱷᱟ, ᱦᱟᱱᱮ ᱵᱷᱤᱸᱫᱟᱹᱲ ᱯᱚᱨᱮ᱾ ᱵᱷᱤᱸᱫᱟᱹᱲ ᱯᱚᱨᱮ᱾ ᱟᱫᱚ ᱩᱱᱤ ᱫᱚ ᱛᱟᱦᱮᱸ ᱠᱟᱱ ᱛᱟᱭᱟ ᱛᱚ ᱯᱮᱥ ᱢᱮᱠᱟᱨ ᱞᱟᱜᱟᱣ ᱱᱚᱰᱮ᱾ ᱟᱫᱚ ᱚᱱᱮ ᱠᱚᱲᱟᱢ ᱨᱮ, ᱟᱫᱚ ᱵᱟᱝ ᱫᱚ ᱵᱷᱤᱸᱫᱟᱹᱲ ᱮᱱ ᱠᱷᱟᱱᱮ ᱠᱟᱹᱡ ᱵᱟᱝ ᱫᱚ ᱥᱚᱨᱟᱥᱚᱨᱤᱭᱮᱱ ᱥᱮ ᱵᱟᱝ ᱫᱚ ᱪᱤᱠᱟᱹᱭᱮᱱ, ᱟᱫᱚ ᱚᱱᱟ ᱫᱚ ᱴᱷᱤᱠ ᱵᱟᱭ ᱞᱮ ᱵᱩᱡᱽ ᱫᱟᱲᱮᱭᱟᱫᱟ ᱟᱞᱮ ᱦᱚᱸ᱾ ᱟᱡ ᱦᱚᱸ ᱵᱟᱭ ᱞᱟᱹᱭᱫᱟ ᱡᱮ ᱱᱚᱝᱠᱟ ᱠᱤ ᱥᱚᱨᱟᱥᱚᱨᱤ ᱞᱮᱠᱟᱧ ᱵᱩᱡᱷᱟᱹᱣ ᱮᱫᱟ ᱥᱮ ᱪᱮᱫ, ᱥᱟᱦᱮᱫ ᱨᱮᱱᱟᱜ ᱜᱮ ᱜᱳᱞᱢᱟᱞ᱾ ᱪᱟᱞᱟᱣ ᱱᱟᱞᱮ ᱰᱟᱠᱛᱟᱨ ᱢᱳᱣᱥᱩᱢᱤ ᱢᱩᱨᱢᱩ ᱴᱷᱮᱱ, ᱪᱟᱞᱟᱣ ᱱᱟᱠᱤᱱ ᱵᱟᱨ ᱯᱮ ᱫᱷᱟᱣ᱾ ᱡᱚᱛᱚ ᱠᱤᱪᱷᱩ ᱯᱮᱥᱟᱨ ᱦᱚᱸ ᱱᱚᱨᱢᱟᱞ ᱜᱮᱛᱟᱭᱟ, ᱥᱩᱜᱟᱨ ᱦᱚᱸ ᱵᱟᱹᱱᱩᱜ ᱛᱟᱭᱟ, ᱪᱮᱫ ᱦᱚᱸ ᱵᱟᱹᱱᱩᱜ ᱛᱟᱭᱟ᱾ ᱛᱟᱨᱯᱚᱨᱮ ᱚᱱᱟ ᱨᱟᱱ ᱠᱚ ᱮᱢᱟ ᱫᱮᱭᱟ, ᱞᱟᱹᱭᱫᱟ ᱱᱤᱭᱟᱹ ᱛᱮᱜᱮᱢ ᱵᱷᱟᱜᱮᱜᱼᱟ᱾ ᱤᱱᱠᱟᱹ ᱠᱟᱛᱮ ᱛᱟᱦᱮᱸᱭᱮᱱᱟᱭ, ᱛᱟᱦᱮᱸᱭᱮᱱᱟᱭ᱾ ᱟᱫᱚ ᱫᱤᱱ ᱦᱤᱞᱳᱜ ᱮ ᱜᱚᱛᱚᱜᱼᱟ, ᱤᱱᱟᱹ ᱟᱹᱭᱩᱵ ᱵᱮᱲᱟ ᱜᱮ, ᱦᱳᱭ, ᱤᱱᱟᱹ ᱞᱟᱦᱟ ᱦᱤᱞᱳᱜ ᱜᱮ, ᱵᱟᱝ, ᱵᱟᱝ, ᱮᱱ ᱦᱤᱞᱳᱜ ᱜᱮ ᱡᱷᱟᱲᱠᱷᱚᱸᱰ ᱥᱮᱫ ᱨᱮᱱ ᱠᱚ ᱦᱮᱡ ᱞᱮᱱᱟ᱾ ᱩᱱᱠᱩ ᱥᱟᱞᱟᱜ ᱦᱚᱸᱭ ᱛᱷᱩᱛᱤ ᱜᱟᱞᱢᱟᱨᱟᱣ ᱠᱟᱫᱟ ᱡᱚᱛᱚ ᱠᱤᱪᱷᱩ᱾ ᱟᱹᱭᱩᱵ ᱵᱮᱲᱟ ᱫᱟᱠᱟ ᱠᱚ ᱩᱛᱩ ᱠᱚ ᱡᱚᱢ ᱠᱟᱫᱟ, ᱨᱩᱴᱤ ᱠᱚ, ᱡᱟᱦᱟᱸ ᱡᱚᱢ ᱛᱮᱱᱟᱜ ᱟᱹᱭᱩᱵ ᱵᱮᱲᱟ ᱡᱚᱢ ᱠᱟᱛᱮ ᱟᱫᱚ ᱞᱟᱹᱭᱫᱟᱭ, "ᱵᱟᱹᱵᱩ, ᱛᱮᱦᱮᱧ ᱫᱚ ᱱᱚᱰᱮᱧ ᱜᱤᱛᱤᱡᱼᱟ᱾" ᱟᱫᱚᱧ ᱞᱟᱹᱭᱫᱟ, "ᱪᱮᱫᱟᱜ ᱦᱚᱯᱚᱱ ᱵᱟ ᱵᱷᱤᱛᱨᱤ ᱨᱮ?" ᱞᱟᱹᱭᱫᱟ, "ᱟᱹᱰᱤ ᱡᱳᱨ ᱜᱩᱢᱴᱟᱹᱱ ᱵᱩᱡᱷᱟᱹᱜ ᱠᱟᱱᱟ ᱜᱚᱨᱚᱢ, ᱱᱚᱰᱮ ᱜᱤᱧ ᱜᱤᱛᱤᱡ ᱦᱟᱛᱟᱲᱟ᱾" ᱟᱫᱚᱧ ᱞᱟᱹᱭᱫᱟ, "ᱪᱮᱫ ᱞᱮᱠᱟᱢ ᱵᱩᱡᱷᱟᱹᱣ ᱫᱟ? ᱵᱷᱟᱹᱜᱤ ᱴᱷᱤᱠ ᱞᱟᱹᱭ ᱢᱮᱥᱮ, ᱥᱮᱞᱤᱧ ᱦᱚᱨᱦᱚ ᱢᱮᱭᱟ?" ᱟᱫᱚ ᱩᱱ ᱥᱚᱢᱚᱭ ᱨᱳᱦᱮᱫ ᱧᱚᱜ ᱟᱲᱟᱝ ᱛᱮ ᱞᱟᱹᱭ ᱠᱮᱫᱟ, ᱞᱟᱹᱭᱫᱟ, "ᱩᱱᱫᱤᱱ ᱫᱚ ᱵᱟᱯᱮ ᱦᱚᱨᱦᱚ ᱞᱤᱫᱤᱧᱟ, ᱵᱷᱟᱜᱮ ᱜᱷᱟᱹᱲᱤᱡ ᱪᱮᱫ ᱯᱮ ᱦᱚᱨᱦᱚᱧᱟ?" ᱟᱪᱪᱷᱟ᱾ ᱟᱫᱚ ᱤᱱᱟᱹ ᱡᱮ ᱜᱤᱛᱤᱡ ᱞᱮᱱᱟ, ᱚᱱᱟ ᱜᱤᱛᱤᱡ ᱨᱮᱜᱮ ᱩᱱᱤ ᱫᱚᱭ ᱟᱸᱡᱮᱫ ᱮᱱᱟ᱾ ᱟᱸᱡᱮᱫ ᱟᱠᱟᱱ ᱛᱟᱦᱮᱸᱫ? ᱟᱸᱡᱮᱫ ᱟᱠᱟᱱᱟᱭ᱾ ᱛᱤᱱᱟᱹᱜ ᱚᱠᱛᱚ ᱥᱮᱫ? ᱚᱱᱟ ᱫᱚ ᱵᱟᱡᱟᱜ ᱠᱟᱱᱟ ᱯᱨᱟᱭ 3ᱴᱟ ᱜᱟᱱ᱾ ᱵᱷᱳᱨ 3ᱴᱟ? ᱵᱷᱳᱨ 3ᱴᱟ ᱥᱮᱫ ᱚᱱᱠᱟᱭ ᱟᱸᱡᱮᱫ ᱮᱱᱟ᱾ ᱚᱱᱟ ᱫᱚ ᱦᱚᱞᱟᱱᱚᱜ, ᱦᱚᱞᱟ? ᱦᱳᱭ, ᱢᱟᱦᱫᱮᱨ ᱧᱤᱫᱟᱹ᱾ ᱢᱟᱦᱫᱮᱨ ᱧᱤᱫᱟᱹ᱾ ᱢᱟᱦᱫᱮᱨ ᱧᱤᱫᱟᱹ, ᱢᱟᱱᱮ ᱦᱚᱞᱟ ᱫᱚ 11 ᱛᱟᱹᱨᱤᱠᱷ ᱛᱚ᱾ ᱚᱱᱟ 10 ᱛᱟᱹᱨᱤᱠᱷ ᱧᱤᱫᱟᱹ ᱟᱨᱠᱤ, ᱢᱟᱱᱮ 11 ᱛᱟᱹᱨᱤᱠᱷ ᱜᱮ ᱯᱟᱲᱟᱣ ᱠᱟᱱᱟ᱾ 11 ᱛᱟᱹᱨᱤᱠᱷ ᱟᱸᱜᱟ ᱟᱠᱟᱱᱟ᱾ ᱟᱸᱜᱟ ᱟᱠᱟᱱᱟ᱾ ᱟᱪᱪᱷᱟ᱾ ᱚᱱᱠᱟᱭ ᱟᱸᱡᱮᱫ ᱮᱱᱟ᱾ ᱢᱟᱱᱮ ᱱᱚᱰᱮ, ᱦᱳᱭ᱾ ᱢᱟᱱᱮ ᱮᱠᱫᱚᱢ ᱫᱟᱲᱮ ᱦᱚᱲ ᱛᱚ, ᱢᱟᱱᱮ ᱛᱟᱲᱟᱢ ᱵᱟᱲᱟ ᱛᱟᱲᱟᱢ ᱵᱟᱲᱟ, ᱨᱚᱲ ᱠᱟᱫᱟᱭ, ᱡᱚᱢ ᱠᱟᱫᱟᱭ, ᱡᱷᱚᱛᱚ ᱠᱤᱪᱷᱩ᱾ ᱢᱟᱱᱮ ᱵᱤᱪᱷᱱᱟᱹ ᱜᱚᱛᱚ ᱫᱚ ᱵᱟᱝ ᱦᱩᱭ ᱠᱟᱱᱟ? ᱵᱟᱝ, ᱮᱠᱫᱚᱢ ᱵᱟᱝ᱾ ᱮᱠᱫᱚᱢ᱾ ᱟᱨ ᱢᱚᱱᱮ ᱨᱮᱱᱟᱜ ᱱᱩᱱᱟᱹᱜ ᱡᱳᱨ ᱛᱟᱦᱮᱸ ᱠᱟᱱ ᱛᱟᱭᱟ ᱩᱱᱤᱭᱟᱜ, ᱡᱮ ᱠᱟᱹᱡ ᱠᱟᱹᱡ ᱟᱜ ᱡᱟᱦᱟᱸ ᱞᱮᱠᱟ ᱠᱟᱹᱡ ᱚᱥᱩᱵᱤᱫᱷᱟᱭ ᱵᱩᱡᱷᱟᱹᱣᱟ, ᱮᱠᱫᱚᱢ ᱵᱟᱭ ᱦᱟᱛᱟᱣᱮᱫ ᱛᱟᱦᱮᱸᱫ᱾ ᱮᱠᱫᱚᱢ ᱵᱟᱭ ᱦᱟᱛᱟᱣᱟ᱾ ᱦᱳᱭ, ᱞᱟᱹᱭ ᱫᱚ, "ᱴᱷᱤᱠ ᱜᱤᱭᱟᱹᱧ ᱢᱟᱥᱮ, ᱡᱷᱚᱛᱚ ᱜᱤᱧ ᱴᱷᱤᱠ ᱜᱮᱛᱤᱧᱟ᱾" ᱛᱤᱱᱟᱹᱜ ᱜᱟᱱ ᱩᱢᱮᱨ ᱦᱩᱭᱩᱜ ᱛᱟᱭᱟ? ᱩᱢᱮᱨ ᱫᱚ ᱦᱩᱭ ᱠᱟᱱ ᱛᱟᱭᱟ ᱱᱤᱛᱚᱜ ᱫᱚ, ᱟᱭᱟᱜ ᱥᱟᱨᱴᱤᱯᱷᱤᱠᱮᱴ ᱚᱱᱩᱡᱟᱭᱤ ᱫᱚ ᱯᱨᱟᱭ 90᱾ 90 ᱵᱚᱪᱷᱚᱨ᱾ 90᱾ ᱟᱨ ᱤᱧ ᱵᱟᱵᱟ ᱯᱟᱹᱦᱤᱞᱮ ᱛᱷᱩᱛᱤ ᱛᱟᱦᱮᱸᱫ᱾ ᱟᱪᱪᱷᱟ᱾ ᱫᱚ ᱤᱧ ᱵᱟᱵᱟ ᱛᱟᱹᱠᱤᱱ ᱫᱚ ᱢᱟᱪᱮᱫ ᱠᱤᱱ ᱛᱟᱦᱮᱸ ᱠᱟᱱᱟ ᱯᱨᱟᱭᱢᱟᱨᱤ ᱨᱮ᱾ ᱟᱪᱪᱷᱟ᱾ ᱩᱱ ᱥᱚᱢᱚᱭ ᱫᱚ ᱟᱫᱚ ᱵᱟᱝ ᱠᱚ ᱤᱭᱟᱹ, ᱢᱟᱱᱮ ᱵᱟᱨᱛᱷ ᱥᱟᱨᱴᱤᱯᱷᱤᱠᱮᱴ ᱯᱷᱟᱨᱴᱤᱯᱷᱤᱠᱮᱴ ᱫᱚ ᱫᱚᱨᱠᱟᱨ ᱵᱟᱝ ᱛᱟᱦᱮᱸ ᱠᱟᱱᱟ᱾ ᱟᱪᱪᱷᱟ᱾ ᱟᱫᱚ ᱤᱧ ᱵᱟᱵᱟ ᱜᱮ ᱥᱟᱨᱴᱤᱯᱷᱤᱠᱮᱴ ᱫᱚ ᱚᱞ ᱟᱫᱮ ᱛᱟᱦᱮᱸᱫ, ᱵᱳᱫᱷᱚᱭ ᱚᱱᱟ ᱠᱷᱚᱱ ᱫᱚ 3 ᱥᱮᱨᱢᱟ ᱜᱟᱱ ᱫᱚ ᱩᱢᱮᱨ ᱫᱚᱭ ᱠᱚᱢ ᱞᱮᱫ ᱛᱟᱭᱟ, ᱚᱞ ᱞᱮᱫ ᱛᱟᱭᱟ᱾ ᱟᱪᱪᱷᱟ, ᱟᱪᱪᱷᱟ᱾ ᱚᱱᱟᱛᱮ ᱱᱤᱛᱚᱜ ᱫᱚ ᱯᱨᱟᱭ 93 ᱵᱚᱪᱷᱚᱨ ᱵᱚᱭᱚᱥ ᱛᱟᱭ᱾ 90 ᱯᱞᱟᱥ ᱦᱩᱭ᱾ 90 ᱯᱞᱟᱥ ᱦᱩᱭ ᱞᱮᱱ ᱛᱟᱭᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ, ᱟᱢ ᱫᱚ ᱱᱟᱦᱟᱜ, ᱱᱩᱭ ᱫᱚ ᱦᱚᱯᱚᱱ ᱵᱟ ᱠᱟᱱ ᱛᱟᱢᱟ? ᱦᱚᱯᱚᱱ ᱵᱟ ᱠᱟᱱᱟᱭ᱾ ᱢᱟᱱᱮ, ᱦᱳᱭ᱾ ᱵᱟᱵᱟ ᱡᱟᱦᱟᱸᱭ, ᱩᱱᱤ ᱫᱚ ᱦᱚᱯᱚᱱ ᱵᱟ᱾ ᱦᱚᱯᱚᱱ ᱵᱟ᱾ ᱩᱱᱤ ᱫᱚ ᱦᱩᱭᱩᱜ ᱠᱟᱱᱟᱭ, ᱦᱮᱸ᱾ ᱜᱚᱲᱚᱢ ᱦᱟᱲᱟᱢ ᱫᱚ ᱢᱤᱫᱴᱮᱱ ᱜᱮᱭᱟᱭ᱾ ᱟᱪᱪᱷᱟ᱾ ᱟᱞᱮᱭᱤᱡ᱾ ᱩᱱᱤ ᱫᱚ ᱯᱳᱭᱞᱳ ᱟᱹᱜᱩᱣᱟᱱ ᱛᱟᱦᱮᱸᱫ ᱟᱭ ᱥᱟᱞᱵᱩᱱᱤ ᱠᱷᱚᱱ᱾ ᱩᱱᱤ ᱨᱮᱱ ᱫᱚ ᱵᱟᱨᱭᱟ ᱦᱚᱯᱚᱱ᱾ ᱟᱪᱪᱷᱟ᱾ ᱠᱟᱛᱮ ᱩᱱᱤ ᱟᱞᱮᱭᱤᱡ ᱵᱟᱵᱟᱭᱩ ᱫᱚᱭ ᱜᱚᱛᱚᱭᱮᱱᱟ᱾ ᱟᱪᱪᱷᱟ᱾ ᱜᱚᱛᱚ ᱠᱟᱛᱮ ᱟᱨᱚ ᱫᱚᱥᱨᱟ ᱵᱷᱟᱵᱽᱛᱮ ᱪᱷᱩᱴᱠᱤ ᱟᱹᱜᱩᱣᱟᱱᱟᱭ ᱜᱚᱲᱚᱢ ᱦᱟᱲᱟᱢ, ᱚᱱᱟ ᱵᱚᱰᱰᱟᱸᱜᱟ ᱠᱷᱚᱱ᱾ ᱵᱚᱰᱰᱟᱸᱜᱟ ᱨᱮᱱ ᱠᱷᱚᱱ ᱩᱱᱤ ᱯᱚᱠᱠᱷᱚ ᱨᱮᱫᱚ ᱩᱱᱤ ᱤᱧ ᱦᱟᱛᱚᱢ, ᱱᱤᱛᱭᱟᱱᱚᱱᱫᱚ ᱦᱮᱢᱵᱨᱚᱢ, ᱢᱚᱦᱮᱱᱫᱨᱚ ᱦᱮᱢᱵᱨᱚᱢ ᱟᱨ ᱵᱤᱫᱩᱵᱷᱩᱥᱚᱱ ᱦᱮᱢᱵᱨᱚᱢ᱾ ᱟᱪᱪᱷᱟ, ᱟᱪᱪᱷᱟ᱾ ᱱᱩᱜᱼᱩ ᱱᱩᱠᱩ᱾ ᱱᱩᱠᱩ᱾ ᱦᱳᱭ᱾ ᱟᱫᱚ ᱡᱟᱦᱟᱸᱭ ᱢᱚᱦᱮᱱᱫᱨᱚ ᱦᱮᱢᱵᱨᱚᱢ, ᱵᱤᱫᱩᱵᱷᱩᱥᱚᱱ ᱦᱮᱢᱵᱨᱚᱢ ᱠᱤᱱ ᱛᱟᱦᱮᱸ ᱠᱟᱱ, ᱩᱱᱠᱤᱱ ᱠᱷᱚᱱ ᱫᱚ ᱱᱩᱭ ᱫᱚ ᱢᱟᱨᱟᱝ ᱛᱟᱦᱮᱸ᱾ ᱱᱩᱭ ᱜᱮ ᱱᱤᱛᱭᱟᱱᱚᱱᱫᱚ ᱦᱮᱢᱵᱨᱚᱢ ᱜᱮ ᱢᱟᱨᱟᱝ ᱛᱟᱦᱮᱸ ᱠᱟᱱᱟ᱾ ᱡᱚᱛᱚ ᱠᱷᱚᱱᱮ ᱢᱟᱨᱟᱝᱟ᱾ ᱦᱳᱭ᱾ ᱛᱟᱨᱯᱚᱨᱮ ᱤᱱᱟᱹ ᱛᱟᱭᱚᱢ ᱫᱚ? ᱛᱚ ᱢᱚᱦᱮᱱᱫᱨᱚ ᱦᱮᱢᱵᱨᱚᱢ, ᱛᱟᱨᱯᱚᱨᱮ ᱵᱤᱫᱩᱵᱷᱩᱥᱚᱱ ᱦᱮᱢᱵᱨᱚᱢ᱾ ᱱᱩᱜᱼᱩ ᱱᱩᱠᱩ᱾ ᱟᱪᱪᱷᱟ, ᱟᱨ ᱢᱤᱫᱴᱮᱱ ᱠᱩᱠᱞᱤ, ᱟᱢ ᱫᱚᱢ ᱵᱟᱰᱟᱭ ᱛᱟᱵᱚᱱᱟ, ᱮᱠᱫᱚᱢ ᱚᱲᱟᱜ ᱨᱮᱱ ᱦᱚᱲ ᱠᱟᱱᱟᱢ᱾ ᱟᱨ ᱩᱱᱤ ᱪᱮᱫ ᱞᱮᱠᱟ ᱠᱟᱛᱮᱫ, ᱢᱟᱱᱮ, ᱚᱱᱮ ᱡᱮ ᱛᱮᱦᱮᱧ ᱯᱳᱭᱞᱳ ᱥᱟᱱᱛᱟᱲ, ᱢᱟᱱᱮ, ᱵᱤᱞᱟᱹᱛ ᱨᱮ ᱚᱞᱚᱜ ᱠᱚ ᱪᱟᱞᱟᱣ ᱮᱱᱟ, ᱢᱟᱱᱮ, ᱟᱢᱮᱨᱤᱠᱟ ᱛᱮ ᱚᱞᱚᱜ ᱠᱚ ᱪᱟᱞᱟᱜ ᱠᱟᱱᱟ, ᱚᱱᱟ ᱪᱤᱠᱟᱹᱛᱮ ᱩᱭᱦᱟᱹᱨ ᱪᱤᱱᱛᱟᱹ ᱵᱷᱟᱵᱽᱱᱟ ᱦᱮᱡ ᱮᱱᱟ ᱟᱨ ᱪᱤᱠᱟᱹᱛᱮ ᱪᱟᱞᱟᱣ ᱮᱱᱟᱭ, ᱚᱱᱟ ᱠᱟᱹᱴᱤᱡ ᱞᱟᱹᱭ ᱛᱟᱵᱚᱱ ᱢᱮ᱾ ᱟᱫᱚ ᱚᱱᱟ ᱫᱚ ᱤᱧ ᱵᱟᱵᱟ ᱫᱚ ᱟᱹᱰᱤ ᱡᱮᱫᱤ ᱦᱚᱲᱮ ᱛᱟᱦᱮᱸ ᱠᱟᱱᱟ᱾ ᱟᱪᱪᱷᱟ᱾ ᱞᱟᱹᱭᱫᱟᱭ, "ᱵᱟᱝ, ᱱᱩᱠᱩ ᱚᱞᱚᱜ ᱤᱧ ᱥᱮᱬᱟ ᱦᱚᱪᱚ ᱠᱚᱜᱮᱭᱟ᱾" ᱤᱧ ᱵᱟᱵᱟ ᱫᱚ ᱯᱨᱟᱭᱢᱟᱨᱤ ᱢᱟᱪᱮᱫ ᱮ ᱛᱟᱦᱮᱸ ᱠᱟᱱᱟ, ᱤᱧ ᱢᱟᱨᱟᱝ ᱵᱟ ᱦᱚᱸ᱾ ᱥᱚᱢᱚᱭ ᱚᱞᱚᱜ ᱯᱟᱲᱦᱟᱣ ᱪᱮᱛᱟᱱ ᱨᱮᱫᱚ ᱤᱧ ᱵᱟᱵᱟ ᱫᱚ ᱫᱚᱢᱮ ᱡᱮᱫ ᱛᱟᱦᱮᱸ ᱠᱟᱱᱟ᱾ ᱦᱳᱭ, ᱩᱱᱤ ᱜᱮ ᱡᱷᱚᱛᱚᱭ ᱦᱚᱲ ᱟᱠᱟᱫ ᱠᱚᱣᱟ, ᱟᱢ ᱱᱚᱝᱠᱟ ᱦᱩᱭᱩᱜ ᱛᱟᱢᱟ, ᱱᱚᱝᱠᱟ ᱦᱩᱭᱩᱜ ᱛᱟᱢᱟ, ᱵᱤᱞᱟᱹᱛ ᱪᱟᱞᱟᱜ ᱦᱩᱭᱩᱜ ᱛᱟᱢᱟ, ᱟᱢ WBCS ᱦᱩᱭᱩᱜ ᱛᱟᱢᱟ, ᱟᱢ ᱰᱟᱠᱛᱟᱨ ᱦᱩᱭᱩᱜ ᱛᱟᱢᱟ᱾ ᱟᱪᱪᱷᱟ᱾ ᱟᱨ ᱡᱟᱦᱟᱸ ᱠᱷᱚᱨᱚᱪ ᱠᱷᱚᱨᱪᱟ ᱡᱷᱚᱛᱚ ᱤᱧ ᱵᱟᱵᱟ ᱜᱮ ᱟᱨ ᱤᱧ ᱢᱟᱨᱟᱝᱵᱟ ᱛᱟᱹᱠᱤᱱ ᱜᱮᱠᱤᱱ ᱵᱚᱦᱚᱱ ᱠᱟᱛᱮ ᱠᱤᱱ ᱦᱚᱲ ᱟᱠᱟᱫ ᱠᱚᱣᱟ᱾ ᱦᱮᱸ, ᱩᱱᱤ ᱢᱟᱱᱮ ᱚᱠᱟ ᱞᱮᱠᱟᱛᱮ ᱛᱮᱦᱮᱧ ᱟᱡᱟᱜ ᱚᱞᱚᱜ ᱡᱤᱭᱚᱱ ᱯᱟᱨᱚᱢ ᱟᱠᱟᱱ ᱛᱟᱭᱟ? ᱩᱱᱤᱭᱟᱜ ᱚᱞᱚᱜ ᱡᱤᱭᱚᱱ ᱫᱚ ᱯᱳᱭᱞᱳ ᱮᱛᱚᱦᱚᱵ ᱛᱟᱭ ᱫᱚ ᱮᱸᱴᱷᱮᱞᱟ ᱯᱨᱟᱛᱷᱚᱢᱤᱠ ᱵᱤᱫᱽᱫᱟᱞᱚᱭ ᱨᱮ᱾ ᱟᱪᱪᱷᱟ᱾ ᱚᱸᱰᱮ ᱠᱷᱚᱱᱮ ᱪᱟᱞᱟᱣ ᱮᱱᱟ ᱥᱤᱞᱫᱟᱹ ᱦᱟᱭ ᱥᱠᱩᱞ᱾ ᱥᱤᱞᱫᱟᱹ ᱦᱟᱭ ᱥᱠᱩᱞ ᱨᱮ ᱩᱱᱤ ᱫᱚ ᱩᱱ ᱫᱚ ᱛᱟᱦᱮᱸ ᱠᱟᱱᱟ ᱢᱮᱴᱨᱤᱠ᱾ ᱢᱮᱴᱨᱤᱠ, ᱦᱮᱸ᱾ ᱢᱮᱴᱨᱤᱠ ᱯᱟᱥ ᱠᱟᱛᱮ ᱩᱱᱤ ᱫᱚᱭ ᱪᱟᱞᱟᱣ ᱮᱱᱟ ᱨᱟᱢᱟᱱᱚᱱᱫᱚ ᱠᱚᱞᱮᱡᱽ᱾ ᱚᱱᱟ ᱫᱚ ᱚᱠᱟᱨᱮ? ᱚᱱᱟ ᱫᱚ ᱵᱟᱸᱠᱩᱲᱟ᱾ ᱟᱪᱪᱷᱟ᱾ ᱵᱟᱸᱠᱩᱲᱟ ᱨᱟᱢᱟᱱᱚᱱᱫᱚ ᱠᱚᱞᱮᱡᱽ᱾ ᱦᱮᱸ᱾ ᱚᱸᱰᱮ ᱠᱷᱚᱱ BSc ᱯᱟᱥ ᱠᱟᱛᱮ, BSc ᱯᱟᱥ ᱠᱟᱛᱮ ᱩᱱᱤ ᱫᱚ ᱠᱷᱚᱲᱚᱜᱽᱯᱩᱨ IIT ᱨᱮ ᱵᱷᱚᱨᱛᱤᱭᱮᱱᱟᱭ᱾ ᱠᱷᱚᱲᱚᱜᱽᱯᱩᱨ IIT ᱨᱮ ᱚᱱᱟ ᱠᱚᱢᱯᱞᱤᱴ ᱠᱟᱛᱮ, ᱚᱱᱟ ᱢᱩᱪᱟᱹᱫ ᱠᱟᱛᱮ, ᱩᱱᱤ ᱫᱚ ᱟᱫᱚ ᱱᱚᱝᱠᱟᱱ ᱢᱤᱫᱴᱟᱝ ᱜᱤᱫᱽᱨᱟᱹᱭ ᱛᱟᱦᱮᱸ ᱠᱟᱱᱟᱭ, ᱢᱟᱱᱮ ᱩᱱᱤ ᱫᱚ ᱢᱟᱱᱮ ᱯᱷᱟᱥᱴ ᱵᱚᱭ, ᱯᱷᱟᱥᱴ ᱵᱚᱭ ᱛᱟᱦᱮᱸ ᱠᱟᱱᱟ᱾ ᱟᱫᱚ ᱩᱱᱤ ᱫᱚ ᱵᱤᱞᱟᱹᱛ ᱥᱮᱱᱚᱜ ᱞᱟᱹᱜᱤᱫ, ᱚᱱᱟ ᱥᱟᱞ ᱴᱟᱜ ᱩᱭᱦᱟᱹᱨ ᱜᱟᱱᱚᱜᱼᱟ? ᱛᱤᱱᱟᱹᱜ ᱥᱟᱞ ᱠᱚᱨᱮ? ᱩᱱᱤ ᱫᱚ ᱢᱚᱴᱟᱢᱩᱴᱤ 1962-63 ᱱᱚᱜᱼᱚ ᱱᱚᱝᱠᱟ᱾ ᱚᱱᱟ ᱥᱟᱞ ᱠᱚᱨᱮ᱾ ᱦᱳᱭ᱾ IIT ᱨᱮ ᱡᱚᱠᱷᱚᱱ ᱤᱭᱟᱹᱭᱮᱱᱟ᱾ ᱦᱳᱭ, IIT ᱨᱮ᱾ ᱟᱪᱪᱷᱟ, 1962-63᱾ ᱤᱱᱟᱹ ᱛᱟᱭᱚᱢ ᱚᱸᱰᱮ ᱠᱷᱚᱱ? ᱤᱱᱟᱹ ᱛᱟᱭᱚᱢ ᱚᱸᱰᱮ ᱠᱷᱚᱱ ᱫᱚ ᱟᱫᱚ ᱪᱟᱱᱥ ᱮ ᱧᱟᱢ ᱠᱮᱫ ᱠᱷᱟᱱ ᱠᱩᱞ ᱠᱮᱫᱮᱭᱟᱠᱚ, ᱪᱟᱞᱟᱣᱱᱟᱭ ᱤᱭᱟᱹ, USA, ᱛᱟᱨ ᱢᱟᱱᱮ ᱟᱢᱮᱨᱤᱠᱟ᱾ ᱠᱮᱞᱤᱯᱷᱳᱨᱱᱤᱭᱟ᱾ ᱠᱮᱞᱤᱯᱷᱳᱨᱱᱤᱭᱟ᱾ ᱠᱮᱞᱤᱯᱷᱳᱨᱱᱤᱭᱟ ᱠᱷᱚᱱ ᱚᱱᱮ ᱵᱤᱞᱟᱹᱛ ᱰᱤᱜᱽᱨᱤ ᱦᱟᱛᱟᱣ ᱠᱟᱛᱮ ᱦᱮᱡ ᱮᱱᱟᱭ᱾ ᱟᱪᱪᱷᱟ, ᱱᱚᱰᱮ ᱢᱤᱫᱴᱟᱝ ᱟᱸᱡᱚᱢ ᱦᱩᱭ ᱞᱮᱱᱟ ᱡᱮ ᱩᱱᱤ ᱡᱚᱠᱷᱚᱱ ᱨᱩᱣᱟᱹᱲ ᱠᱟᱱᱟᱭ, ᱨᱩᱣᱟᱹᱲ ᱚᱠᱛᱮ ᱡᱮ ᱡᱚᱠᱷᱚᱱ ᱵᱤᱞᱟᱹᱛ ᱠᱷᱚᱱᱮ ᱨᱩᱣᱟᱹᱲ ᱠᱟᱱᱟ, ᱟᱢᱮᱨᱤᱠᱟ ᱠᱷᱚᱱᱮ ᱨᱩᱣᱟᱹᱲ ᱠᱟᱱᱟ, ᱚᱞᱚᱜ ᱯᱩᱨᱟᱹᱣ ᱠᱟᱛᱮ, ᱟᱫᱚ ᱩᱱ ᱫᱚ ᱴᱟᱢᱟᱠ ᱛᱩᱢᱫᱟᱜ ᱛᱮ ᱵᱟᱝᱢᱟ ᱠᱚ ᱦᱳᱭ, ᱫᱟᱨᱟᱢ ᱟᱹᱜᱩ ᱞᱮᱫᱮᱭᱟ ᱠᱚ, ᱥᱤᱞᱫᱟᱹ ᱠᱷᱚᱱ ᱠᱚ ᱫᱟᱨᱟᱢ ᱟᱹᱜᱩ ᱞᱮᱫᱮᱭᱟ᱾ ᱟᱪᱪᱷᱟ᱾ ᱴᱟᱢᱟᱠ ᱛᱩᱢᱫᱟᱜ ᱟᱛᱮ᱾ ᱟᱨ ᱡᱚᱠᱷᱚᱱ ᱜᱮ ᱮᱨᱳᱯᱞᱮᱱ ᱛᱮ ᱦᱮᱡ ᱮᱱᱟᱭ, ᱚᱸᱰᱮ ᱠᱳᱞᱠᱟᱛᱟ ᱨᱮ ᱟᱵᱚᱣᱟᱜ ᱜᱟᱶᱛᱟ ᱵᱚᱞᱛᱮ ᱢᱤᱫᱴᱟᱝ ᱜᱟᱶᱛᱟ ᱛᱟᱦᱮᱸ ᱠᱟᱱᱟ, ᱟᱪᱪᱷᱟ᱾ ᱚᱸᱰᱮ ᱯᱳᱭᱞᱳ ᱠᱚ ᱫᱟᱨᱟᱢ ᱞᱮᱫᱮᱭᱟ, ᱟᱵᱚᱣᱟᱜ ᱜᱟᱶᱛᱟ᱾ ᱚᱸᱰᱮ ᱦᱚᱸᱠᱚ ᱫᱟᱨᱟᱢ ᱞᱮᱫᱮᱭᱟ? ᱚᱸᱰᱮ ᱦᱚᱸᱠᱚ ᱫᱟᱨᱟᱢ ᱞᱮᱫᱮᱭᱟ᱾ ᱟᱪᱪᱷᱟ, ᱟᱪᱪᱷᱟ᱾ ᱛᱮᱦᱮᱧ ᱯᱳᱭᱞᱳ ᱱᱚᱰᱮ ᱡᱟᱦᱟᱸ ᱛᱤᱱᱟᱹᱜ ᱟᱸᱡᱚᱢ ᱟᱠᱟᱱᱟ, ᱯᱳᱭᱞᱳ ᱥᱟᱱᱛᱟᱲ ᱢᱩᱫᱽᱨᱮ ᱡᱮ ᱱᱩᱭ ᱱᱤᱛᱭᱟᱱᱚᱱᱫᱚ ᱦᱮᱢᱵᱨᱚᱢ ᱜᱮ ᱟᱢᱮᱨᱤᱠᱟ ᱯᱟᱲᱦᱟᱜ ᱫᱚ ᱪᱟᱞᱟᱣ ᱞᱮᱱᱟ᱾ ᱦᱳᱭ᱾ ᱟᱪᱪᱷᱟ, ᱟᱪᱪᱷᱟ᱾ ᱡᱚᱛᱚ ᱠᱷᱚᱱ ᱯᱳᱭᱞᱳ ᱱᱩᱭ ᱜᱮ ᱟᱵᱚ ᱥᱟᱱᱛᱟᱲ ᱢᱚᱦᱚᱞ ᱨᱮᱫᱚ ᱪᱟᱞᱟᱣ ᱠᱟᱱᱟᱭ ᱟᱢᱮᱨᱤᱠᱟ ᱛᱮ ᱯᱟᱲᱦᱟᱜ ᱫᱚ᱾ ᱟᱨ ᱢᱤᱫᱴᱤᱡ ᱱᱚᱰᱮ ᱵᱟᱰᱟᱭ ᱦᱮᱱᱟᱜ ᱱᱚᱣᱟ ᱛᱤᱱᱟᱹᱜ ᱜᱟᱱ, ᱡᱮ ᱱᱚᱰᱮ ᱡᱟᱦᱟᱸᱭ ᱵᱚᱠᱚᱛ ᱛᱮᱫ ᱵᱤᱫᱩᱵᱷᱩᱥᱚᱱ ᱦᱮᱢᱵᱨᱚᱢ, ᱩᱱᱤ ᱦᱚᱸ ᱵᱟᱝᱢᱟ ᱯᱳᱭᱞᱳ ᱰᱟᱠᱛᱟᱨ, MBBS doctor. ᱦᱚᱸ, ᱟᱫᱚ ᱛᱚᱵᱮ ᱩᱱᱤᱭᱟᱜ ᱦᱚᱸ ᱱᱚᱰᱮ ᱠᱷᱚᱱ ᱜᱮ ᱯᱟᱲᱦᱟᱜ ᱫᱚ, ᱱᱚᱣᱟ ᱮᱴᱷᱮᱞᱟ ᱯᱨᱟᱛᱷᱚᱢᱤᱠ ᱵᱤᱫᱽᱫᱟᱞᱚᱭ ᱠᱷᱚᱱᱮ ᱪᱟᱞᱟᱣ ᱮᱱᱟ ᱥᱤᱞᱫᱟᱹ ᱦᱟᱭ ᱥᱠᱩᱞ, ᱚᱸᱰᱮ ᱠᱷᱚᱱ ᱛᱮ ᱪᱟᱞᱟᱣ ᱮᱱᱟᱭ ᱵᱟᱸᱠᱩᱲᱟ ᱠᱷᱨᱤᱥᱴᱟᱱ ᱠᱚᱞᱮᱡᱽ ᱨᱮ, ᱩᱱᱤ ᱫᱚ ᱯᱟᱲᱦᱟᱣ ᱞᱮᱱᱟ᱾ ᱟᱪᱪᱷᱟ᱾ ᱵᱟᱸᱠᱩᱲᱟ ᱠᱷᱨᱤᱥᱴᱟᱱ ᱠᱚᱞᱮᱡᱽ ᱨᱮ BSc ᱯᱟᱥ ᱠᱮᱫᱟᱭ᱾ BSc ᱯᱟᱥ ᱠᱟᱛᱮ ᱩᱱᱤ ᱫᱚ ᱫᱩᱲᱩᱵ ᱮᱱᱟᱭ ᱰᱟᱠᱛᱟᱨᱤ ᱤᱭᱟᱹ ᱯᱚᱨᱤᱠᱠᱷᱟ ᱨᱮ᱾ ᱛᱟᱨᱯᱚᱨ ᱚᱱᱟᱨᱮ ᱪᱟᱱᱥ ᱮ ᱧᱟᱢ ᱠᱮᱫ ᱠᱷᱟᱱ MBBS ᱮ ᱯᱟᱲᱦᱟᱣ ᱮᱱᱟ RG Kar medical college hospital Kolkata ᱨᱮ᱾ ᱚᱸᱰᱮ ᱠᱷᱚᱱ MBBS degree ᱫᱚᱭ ᱦᱟᱛᱟᱣ ᱠᱟᱫᱟ᱾ ᱟᱪᱪᱷᱟ᱾ ᱟᱨ ᱚᱱᱟ ᱥᱟᱶᱛᱮ ᱟᱨ ᱢᱤᱫᱴᱟᱝ ᱰᱤᱜᱽᱨᱤ ᱦᱟᱛᱟᱣ ᱠᱟᱫᱟ, ᱚᱱᱟ ᱫᱚᱠᱚ ᱢᱮᱛᱟᱜ ᱠᱟᱱᱟ ᱩᱱᱠᱩ ᱢᱟᱱᱮ ᱥᱛᱨᱤ ᱨᱳᱜᱽ ᱵᱤᱥᱮᱥᱚᱜᱽᱜᱚ, ᱱᱚᱜᱼᱚ ᱱᱚᱝᱠᱟᱱ ᱢᱤᱫᱴᱟᱝ ᱤᱭᱟᱹᱭ ᱯᱟᱲᱦᱟᱣ, ᱵᱤᱥᱮᱥᱚᱜᱽᱜᱚᱭ ᱛᱟᱦᱮᱸ ᱠᱟᱱᱟ, ᱥᱯᱮᱥᱟᱞᱤᱥᱴ᱾ ᱟᱪᱪᱷᱟ, ᱩᱱᱤ ᱦᱚᱸ ᱚᱸᱰᱮ ᱠᱷᱚᱱ ᱡᱟᱦᱟᱸᱭ ᱱᱩᱭ, ᱩᱱᱤ ᱨᱮᱱ ᱟᱨ ᱢᱤᱫ ᱦᱚᱲ ᱵᱚᱠᱚᱛ ᱛᱮᱫ ᱡᱟᱦᱟᱸᱭ ᱱᱤᱛᱭᱟᱱᱚᱱᱫᱚ ᱵᱟᱹᱵᱩ ᱨᱮᱱ ᱩᱱᱤ ᱵᱚᱠᱚᱛ ᱛᱮᱫ ᱡᱟᱦᱟᱸ ᱢᱚᱦᱮᱱᱫᱨᱚ ᱦᱮᱢᱵᱨᱚᱢ, ᱩᱱᱤᱭᱟᱜ ᱫᱚ ᱠᱟᱹᱴᱤᱡ᱾ ᱩᱱᱤ ᱦᱚᱸ ᱱᱚᱰᱮ ᱜᱮ ᱯᱟᱲᱦᱟᱣ ᱞᱮᱱᱟ, ᱱᱚᱣᱟ ᱥᱠᱩᱞ ᱠᱷᱚᱱ ᱜᱮ ᱥᱤᱞᱫᱟᱹ ᱦᱟᱭ ᱥᱠᱩᱞᱮ ᱪᱟᱞᱟᱣ ᱠᱟᱱᱟ᱾ ᱟᱪᱪᱷᱟ᱾ ᱦᱟᱭ ᱥᱠᱩᱞ ᱠᱷᱚᱱ ᱫᱚ ᱛᱟᱨᱯᱚᱨ ᱠᱚᱞᱮᱡᱽ ᱨᱮ ᱵᱷᱚᱨᱛᱤᱭᱮᱱᱟ, ᱩᱱᱤ ᱫᱚ ᱠᱟᱢᱟᱨᱯᱩᱠᱩᱨ ᱠᱚᱞᱮᱡᱽ ᱨᱮ ᱵᱷᱚᱨᱛᱤ ᱞᱮᱱᱟᱭ᱾ ᱟᱪᱪᱷᱟ᱾ ᱠᱟᱢᱟᱨᱯᱩᱠᱩᱨ ᱠᱚᱞᱮᱡᱽ ᱨᱮ ᱵᱷᱚᱨᱛᱤ ᱠᱟᱛᱮ BA ᱯᱟᱥ ᱠᱮᱫᱟ ᱯᱳᱭᱞᱳ᱾ BA ᱯᱟᱥ ᱠᱮᱫ ᱠᱷᱟᱱᱮ ᱥᱤᱞᱫᱟᱹ ᱦᱟᱭ ᱥᱠᱩᱞ ᱨᱮ 2 ᱥᱮᱨᱢᱟ ᱜᱟᱱᱮ ᱢᱟᱥᱴᱟᱨᱤ ᱞᱮᱫᱟ᱾ ᱟᱪᱪᱷᱟ᱾ ᱢᱟᱪᱮᱫ ᱮ ᱛᱟᱦᱮᱸ ᱠᱟᱱᱟ᱾ ᱛᱟᱨᱯᱚᱨ WBCS ᱨᱮ ᱫᱩᱲᱩᱵ ᱮᱱᱟᱭ᱾ ᱫᱩᱲᱩᱵ ᱮᱱ ᱠᱷᱟᱱᱮ ᱥᱩᱡᱳᱜᱽ ᱮ ᱧᱟᱢ ᱠᱮᱫ ᱠᱷᱟᱱ WBCS ᱮ ᱠᱚᱨᱟᱣ ᱠᱮᱫᱟ᱾ ᱱᱚᱜᱼᱚᱭ ᱛᱟᱦᱮᱸ᱾ ᱡᱚᱠᱷᱚᱱ ᱦᱩᱲᱩ ᱪᱟᱣᱞᱮ ᱠᱚᱦᱚᱸ ᱠᱤᱱ ᱟᱹᱠᱷᱨᱤᱧᱟ ᱤᱧ ᱵᱟᱵᱟ, ᱤᱧ ᱢᱟᱨᱟᱝᱵᱟ, ᱩᱱ ᱥᱚᱢᱚᱭ ᱜᱚᱲᱚᱢᱤᱧ ᱦᱟᱲᱟᱢᱮ ᱞᱟᱹᱭ ᱛᱟᱦᱮᱸᱫ, ᱞᱟᱹᱭ ᱫᱟᱭ, "ᱵᱟᱹᱵᱩ, ᱫᱚᱢᱮ ᱦᱩᱲᱩ ᱪᱟᱣᱞᱮᱢ ᱟᱹᱠᱷᱨᱤᱧ ᱜᱤᱰᱤ ᱠᱟᱜ ᱠᱟᱱ ᱫᱚ, ᱜᱩᱛᱤ ᱢᱩᱛᱤ ᱠᱟᱛᱮ ᱨᱮᱦᱚᱸ ᱠᱚ ᱟᱹᱥᱩᱞᱚᱜᱼᱟ, ᱪᱮᱫᱟᱜ ᱩᱱᱟᱹᱜ ᱴᱟᱠᱟ ᱯᱚᱭᱥᱟᱢ ᱠᱷᱚᱨᱚᱪ ᱮᱫᱟ?" ᱢᱮᱱᱠᱷᱟᱱ ᱤᱧ ᱵᱟᱵᱟᱣᱟᱜ ᱡᱮᱫ, ᱤᱧ ᱫᱚ ᱦᱚᱲ ᱞᱮᱠᱟ ᱦᱚᱲᱤᱧ ᱵᱮᱱᱟᱣ ᱦᱚᱴᱚ ᱠᱟᱠᱚᱣᱟ᱾ ᱱᱩᱠᱩ ᱦᱚᱲ ᱨᱮᱱ ᱠᱟᱹᱨᱤᱜᱚᱨ ᱫᱚ ᱛᱟᱦᱮᱸ ᱠᱟᱱᱟᱭ ᱤᱧ ᱵᱟᱵᱟ, ᱢᱟᱱᱮ ᱞᱚᱥᱚ ᱦᱮᱢᱵᱨᱚᱢ᱾ ᱩᱱᱤᱭᱟᱜ ᱡᱩᱜᱩᱫ ᱛᱮ, ᱩᱱᱤᱭᱟᱜ ᱫᱤᱞ ᱫᱟᱲᱮ ᱛᱮᱜᱮ ᱛᱮᱦᱮᱧ ᱱᱩᱱᱟᱹᱜ ᱫᱷᱟᱹᱨᱤᱡ ᱦᱚᱲ ᱫᱤᱥᱚᱢ ᱯᱟᱨᱜᱟᱱᱟ ᱥᱮ ᱫᱤᱥᱚᱢ ᱢᱟᱹᱡᱷᱤ ᱥᱮ ᱰᱟᱠᱛᱟᱨ ᱱᱩᱠᱩ ᱠᱚᱫᱚ ᱵᱮᱱᱟᱣ ᱞᱮᱫ ᱠᱚᱣᱟ᱾ ᱦᱳᱭ᱾ ᱛᱤᱱ ᱵᱚᱭᱦᱟ ᱠᱚ, ᱢᱟᱱᱮ, ᱟᱢ ᱦᱚᱯᱚᱱ ᱵᱟ ᱛᱟᱠᱚ ᱛᱤᱱ ᱦᱚᱲ ᱛᱟᱦᱮᱸ ᱟᱠᱚ? ᱤᱧ ᱦᱚᱯᱚᱱ ᱵᱟ ᱛᱟᱠᱚ ᱫᱚ ᱱᱩᱠᱩ ᱫᱚ ᱪᱷᱩᱴᱠᱤ ᱯᱚᱠᱠᱷᱚ ᱨᱮᱱ ᱫᱚ ᱯᱮ ᱦᱚᱲ, ᱱᱤᱛᱭᱟᱱᱚᱱᱫᱚ, ᱢᱚᱦᱮᱱᱫᱨᱚ ᱟᱨ ᱵᱤᱫᱩᱵᱷᱩᱥᱚᱱ᱾ ᱟᱨ ᱵᱩᱲᱠᱤ ᱯᱚᱠᱠᱷᱚ ᱨᱮᱱ ᱫᱚ ᱢᱚᱡᱚᱱ ᱟᱨ ᱞᱚᱥᱚ᱾ ᱟᱪᱪᱷᱟ᱾ ᱦᱳᱭ᱾ ᱟᱨ ᱟᱯᱟᱛ ᱫᱚ ᱢᱤᱫ ᱦᱚᱲ ᱜᱮ᱾ ᱱᱤᱛᱚᱜ ᱫᱚ ᱚᱠᱚᱭ ᱠᱚ ᱢᱮᱱᱟᱜ ᱟᱠᱟᱫ ᱠᱚᱣᱟ? ᱟᱫᱚ ᱱᱤᱛᱚᱜ ᱫᱚ ᱥᱟᱨᱮᱡ ᱨᱮᱫᱚ ᱩᱱᱠᱩ ᱢᱚᱬᱮ ᱵᱚᱭᱦᱟ ᱨᱮᱫᱚ ᱚᱠᱚᱭ ᱦᱚᱸ ᱥᱟᱨᱮᱡ ᱵᱟᱹᱱᱩᱜ ᱠᱚᱣᱟ᱾ ᱟᱫᱚ ᱱᱤᱛᱚᱜ ᱫᱚ ᱱᱩᱭ ᱜᱮ ᱥᱟᱨᱮᱡ ᱮ ᱛᱟᱦᱮᱸ ᱠᱟᱱᱟ᱾ ᱟᱪᱪᱷᱟ᱾ ᱱᱚᱰᱮ ᱡᱟᱦᱟᱸ ᱫᱤᱥᱚᱢ ᱯᱟᱨᱜᱟᱱᱟ ᱱᱤᱛᱭᱟᱱᱚᱱᱫᱚ ᱵᱟᱹᱵᱩ ᱨᱮᱱ, ᱩᱱᱤ ᱨᱮᱱ ᱦᱚᱯᱚᱱ ᱫᱚ ᱛᱤᱱᱟᱹᱜ? ᱩᱱᱤ ᱦᱚᱯᱚᱱ ᱫᱚ ᱢᱤᱫᱴᱮᱱ᱾ ᱟᱪᱪᱷᱟ᱾ ᱟᱨ ᱠᱩᱲᱤ ᱜᱤᱫᱽᱨᱟᱹ ᱫᱚ ᱵᱟᱨᱭᱟᱜ ᱛᱟᱭᱟ ᱠᱤᱱ᱾ ᱵᱟᱱᱟᱨ ᱜᱮ ᱜᱚᱝ ᱠᱟᱫ ᱠᱤᱱᱟᱭ᱾ ᱢᱟᱨᱟᱝᱤᱡ ᱫᱚ ᱰᱟᱠᱛᱟᱨ ᱠᱟᱱᱟᱭ᱾ ᱟᱪᱪᱷᱟ᱾ ᱟᱨ ᱦᱩᱰᱤᱧᱤᱡ ᱫᱚ MA ᱠᱚᱨᱟᱣ ᱠᱟᱛᱮ ᱡᱟᱶᱟᱭᱟᱜ ᱤᱭᱟᱹ, ᱢᱟᱱᱮ, ᱪᱟᱹᱠᱨᱤ ᱫᱚ ᱵᱟᱭ ᱪᱟᱹᱠᱨᱤ ᱠᱟᱫᱟ, ᱛᱚᱵᱮ ᱩᱱᱤ ᱴᱷᱮᱱ ᱜᱮ ᱩᱱᱤ ᱫᱚ ᱢᱮᱱᱟᱭᱟ᱾ ᱟᱨ ᱦᱚᱯᱚᱱ ᱫᱚ ᱛᱟᱦᱚᱞᱮ ᱚᱠᱟᱨᱮ ᱛᱟᱦᱮᱱ ᱠᱟᱱᱟᱭ ᱱᱮᱛᱟᱨ ᱫᱚ? ᱩᱱᱤ ᱫᱚ ᱫᱤᱞᱞᱤ ᱨᱮ ᱛᱟᱦᱮᱱ ᱠᱟᱱᱟᱭ᱾ ᱩᱱᱤ ᱫᱤᱞᱞᱤ ᱨᱮ ᱦᱮᱸ, ᱦᱮᱡ ᱟᱠᱟᱱᱟᱭ᱾ ᱩᱱᱤ ᱫᱚ ᱦᱚᱞᱟ ᱧᱤᱫᱟᱹ 11ᱴᱟ ᱥᱮᱫ ᱮ ᱥᱮᱴᱮᱨ ᱟᱠᱟᱱᱟ᱾ ᱦᱮᱸ, ᱩᱱᱤ ᱫᱚ ᱫᱤᱞᱞᱤ ᱠᱷᱚᱱ ᱜᱮ ᱯᱞᱮᱱ ᱛᱮ ᱦᱮᱡ ᱟᱠᱟᱱᱟᱭ, ᱫᱚᱢᱫᱚᱢ ᱠᱷᱚᱱ ᱜᱟᱹᱲᱤ ᱛᱮ ᱱᱚᱰᱮ ᱦᱮᱡ ᱟᱠᱟᱱᱟᱭ᱾ ᱟᱫᱚ ᱩᱱᱤ ᱦᱚᱯᱚᱱ ᱛᱮᱫ ᱫᱚ ᱩᱱᱤ ᱫᱚ ᱦᱩᱭᱩᱜ ᱠᱟᱱᱟᱭ ᱵᱮᱨᱤᱥᱴᱟᱨ᱾ ᱟᱪᱪᱷᱟ, ᱫᱤᱞᱞᱤ ᱠᱳᱨᱴ ᱨᱤᱱᱤᱡ ᱵᱮᱨᱤᱥᱴᱟᱨ ᱠᱟᱱᱟᱭ᱾ ᱟᱢᱟᱜ ᱟᱞᱮ ᱧᱩᱛᱩᱢ ᱫᱚ? ᱤᱧᱟᱹᱜ ᱧᱩᱛᱩᱢ ᱫᱚ ᱢᱚᱱᱤᱞᱟᱞ ᱦᱮᱢᱵᱨᱚᱢ᱾ ᱫᱤᱥᱚᱢ ᱯᱟᱨᱜᱟᱱᱟ ᱡᱟᱦᱟᱸᱭ, ᱩᱱᱤ ᱫᱚ ᱤᱧ ᱦᱚᱯᱚᱱ ᱵᱟ, ᱤᱧ ᱢᱟᱱᱮ ᱥᱟᱡᱚ ᱵᱟ᱾ ᱴᱷᱤᱠ᱾ ᱩᱱᱤ ᱫᱚ ᱥᱟᱡᱚ ᱵᱟ ᱠᱟᱱᱟᱭ ᱤᱧᱤᱡ᱾ ᱴᱷᱤᱠ, ᱴᱷᱤᱠ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱥᱟᱨᱦᱟᱣ ᱜᱮ᱾